ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧ ᱫᱩᱧ ᱯᱟᱲᱦᱟᱣ ᱟᱸᱡᱚᱢ ᱟᱯᱮᱭᱟ ᱚᱱᱚᱞᱤᱭᱟᱹ ᱢᱟᱹᱱ ᱱᱤᱫᱷᱟᱹᱱ ᱢᱟᱱᱰᱤ ᱜᱚᱢᱠᱮᱭᱟᱜ ᱚᱞ ᱦᱩᱰᱤᱧ ᱠᱟᱹᱦᱱᱤ ᱥᱩᱠ ᱫᱚ ᱚᱠᱟᱨᱮ᱾ ᱢᱟ ᱮᱱᱠᱷᱟᱱ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱥᱩᱠ ᱫᱚ ᱚᱠᱟᱨᱮ᱾ ᱤᱧ ᱫᱚ ᱟᱢᱤᱡ ᱩᱭᱦᱟᱹᱨ ᱟᱸᱡᱽᱞᱮ ᱨᱮ ᱟᱫ ᱦᱤᱲᱤᱧ ᱟᱠᱟᱱᱤᱧ, ᱜᱟᱛᱮ ᱥᱩᱠ ᱠᱟᱹᱱᱟᱹᱧ᱾ ᱤᱧ ᱫᱚ ᱠᱤ ᱥᱟᱹᱨᱤᱜᱮ ᱥᱩᱠ ᱨᱮ ᱢᱤᱱᱟᱹᱧᱟ? ᱴᱮᱵᱤᱞ ᱜᱷᱩᱲᱤ ᱥᱮᱫ ᱠᱚᱭᱚᱜ ᱠᱟᱛᱮ ᱧᱮᱞ ᱠᱤᱫᱟᱹᱧ 3ᱴᱟ 50 ᱢᱤᱱᱤᱴ ᱵᱟᱡᱟᱜ ᱠᱟᱱᱟ᱾ ᱵᱤᱪᱷᱱᱟᱹ ᱨᱮᱱᱟᱜ ᱛᱟᱭᱚᱢ ᱢᱟᱲᱟᱝ ᱟᱨ ᱮᱛᱚᱢ ᱠᱚᱭ ᱜᱚᱴᱟ ᱥᱮᱫ ᱠᱚᱭᱚᱜ ᱯᱷᱟᱨᱪᱟ ᱠᱟᱛᱮ ᱪᱤᱞᱤ ᱦᱚᱸ ᱵᱟᱹᱧ ᱧᱮᱞ ᱧᱟᱢ ᱞᱮᱫᱮᱭᱟ᱾ ᱩᱭᱦᱟᱹᱨ ᱤᱫᱟᱹᱧ, ᱚᱠᱚᱭ ᱠᱩᱞᱤ ᱠᱤᱫᱤᱧᱟᱭ, ᱚᱠᱟᱨᱮᱢ ᱯᱷᱳᱱᱮᱫ ᱛᱟᱦᱮᱸᱫ ᱟᱨ ᱚᱠᱟ ᱠᱷᱚᱱ ᱜᱮ ᱵᱟᱝ ᱜᱟᱞᱢᱟᱨᱟᱣ ᱞᱟᱹᱜᱤᱫ ᱠᱩᱨᱩᱢᱩᱴᱩᱭᱮᱫ ᱛᱟᱦᱮᱸᱫ ᱠᱟᱱᱟᱢ? ᱪᱮᱫ ᱠᱷᱟᱹᱛᱤᱨ? ᱢᱟ, ᱞᱟᱹᱭ ᱢᱮ, ᱪᱮᱫ ᱵᱟᱲᱟᱭ ᱥᱟᱱᱟᱭᱮᱫ ᱢᱮᱭᱟ? ᱪᱮᱫᱟᱜ ᱱᱚᱣᱟ ᱰᱟᱦᱟᱨ ᱛᱮ ᱛᱟᱲᱟᱢ ᱟᱠᱟᱫᱟᱹᱧ? ᱪᱮᱫ ᱨᱟᱹᱥᱠᱟᱹ ᱡᱟᱞᱟ ᱥᱮ ᱪᱮᱫ ᱧᱟᱢ ᱟᱥᱛᱮ? ᱚᱱᱚᱞᱤᱭᱟᱹ, ᱤᱧ ᱧᱮᱞᱛᱮ ᱟᱢ ᱠᱤ ᱟᱭ ᱩᱢᱟᱹᱱ ᱠᱟᱛᱮ ᱵᱟᱢ ᱵᱩᱡᱽ ᱫᱟᱲᱮᱭᱟᱜ ᱠᱟᱱᱟ? ᱛᱚᱵᱮ ᱠᱷᱟᱱ ᱟᱸᱡᱚᱢ ᱢᱮ ᱤᱧᱟᱹᱜ ᱠᱟᱛᱷᱟ᱾ ᱡᱟᱹᱱᱤᱡ ᱠᱷᱟᱱ ᱛᱮᱦᱮᱧ ᱠᱷᱚᱱ 47 ᱥᱮᱨᱢᱟ ᱢᱟᱲᱟᱝ ᱨᱮᱱᱟᱜ ᱠᱟᱛᱷᱟ᱾ ᱤᱧ, ᱰᱷᱟᱝᱜᱤ, ᱜᱩᱨᱤ ᱟᱨ ᱟᱢ ᱥᱟᱶᱛᱮ ᱠᱟᱹᱨᱤᱭᱟᱹ ᱵᱷᱟᱴᱩ ᱟᱛᱳ ᱥᱠᱩᱞ ᱨᱮ ᱯᱟᱲᱦᱟᱜ ᱚᱠᱛᱚ ᱟᱞᱮ ᱢᱟ ᱟᱢ ᱠᱷᱚᱱ ᱫᱚ ᱞᱟᱥᱮᱨ ᱧᱚᱜ ᱵᱚᱦᱚᱜ ᱦᱟᱛᱟᱝ ᱢᱮᱱᱛᱮ ᱢᱟᱱᱚᱛᱟᱱ ᱢᱟᱨᱟᱝ ᱢᱟᱪᱮᱫ ᱨᱟᱡᱟᱨᱟᱢ ᱦᱮᱢᱵᱨᱚᱢ ᱟᱨ ᱦᱩᱰᱤᱧ ᱢᱟᱪᱮᱛᱟᱹᱱᱤ ᱢᱟᱹᱱᱤ ᱢᱤᱱᱚᱛᱤ ᱵᱟᱥᱠᱮ ᱛᱟᱹᱠᱤᱱ ᱢᱟ ᱵᱟᱪᱷᱟᱣ ᱞᱮᱫ ᱞᱮᱭᱟ ᱠᱤᱱ᱾ ᱢᱮᱱᱠᱷᱟᱱ ᱱᱚᱣᱟ ᱫᱷᱩᱲᱤ ᱫᱷᱟᱹᱨᱛᱤ ᱨᱮᱱᱟᱜ ᱜᱷᱟᱨᱚᱸᱡᱽ ᱥᱚᱝᱥᱟᱨ ᱜᱷᱟᱨᱱᱤ ᱛᱮ ᱜᱷᱮᱨ ᱜᱷᱮᱨᱟᱣ ᱠᱟᱛᱮ ᱚᱠᱟ ᱥᱮᱫ ᱡᱮ ᱜᱷᱩᱨᱭᱟᱹᱣ ᱮᱱᱟᱹᱧ, ᱤᱧ ᱱᱤᱛᱚᱜ ᱫᱚ ᱚᱦᱚᱧ ᱞᱟᱹᱭ ᱠᱮᱭᱟ᱾ ᱮᱱᱦᱚᱸ ᱡᱚᱠᱷᱚᱱ ᱤᱧᱟᱹᱜ ᱠᱟᱛᱷᱟ ᱟᱸᱡᱚᱢ ᱥᱟᱱᱟᱭᱮᱫ ᱢᱮᱭᱟ, ᱞᱟᱹᱭ ᱛᱮᱜᱮ ᱦᱩᱭᱩᱜ ᱛᱤᱧᱟ᱾ ᱮᱱᱠᱷᱟᱱ ᱤᱧᱟᱹᱜ ᱢᱚᱱᱮ ᱨᱮᱱᱟᱜ ᱦᱟᱢᱟᱞ ᱯᱟᱪᱮᱫ ᱠᱟᱹᱴᱤᱡ ᱨᱟᱣᱟᱞᱚᱜᱼᱟ, ᱱᱚᱣᱟ ᱦᱚᱸ ᱩᱭᱦᱟᱹᱨ᱾ ᱚᱱᱚᱞᱤᱭᱟᱹ ᱵᱟᱹᱵᱩ, ᱫᱤᱥᱟᱹᱭᱟᱢ, ᱤᱧ ᱫᱚ ᱟᱢᱤᱡ ᱜᱤᱫᱽᱨᱟᱹ ᱨᱤᱱᱤᱡ ᱥᱩᱠ ᱜᱟᱛᱮ ᱠᱟᱹᱱᱟᱹᱧ᱾ ᱩᱯᱨᱩᱢ ᱡᱟᱹᱱᱤᱡ ᱵᱩᱡᱽ ᱠᱮᱫᱟᱢ? ᱢᱤᱫ ᱤᱥᱠᱩᱞ ᱨᱮᱵᱚᱱ ᱯᱟᱲᱦᱟᱜ, ᱯᱮ ᱠᱞᱟᱥ ᱨᱮ ᱛᱟᱦᱮᱱ ᱛᱩᱞᱩᱡ ᱟᱢᱟᱜ ᱮᱢ ᱦᱚᱦᱚ ᱫᱩᱞᱟᱹᱲ ᱧᱩᱛᱩᱢᱟᱱᱤᱡ ᱥᱩᱠ ᱜᱮ ᱠᱟᱹᱱᱟᱹᱧ᱾ ᱦᱮᱸ, ᱦᱮᱸ, ᱵᱩᱡᱽ, ᱢᱟᱱᱮ ᱱᱤᱛᱚᱜ ᱫᱚ ᱪᱮᱫ ᱞᱮᱠᱟᱨᱮ ᱥᱩᱠ ᱨᱮ ᱧᱟᱢ ᱢᱤᱭᱟᱹᱧ, ᱚᱱᱟᱜᱮ ᱦᱟᱹᱛᱲᱟᱹ ᱦᱟᱹᱛᱲᱤ ᱯᱤᱪᱷᱟᱹ ᱠᱩᱨᱩᱢᱩᱴᱩ ᱠᱟᱛᱮ ᱯᱟᱸᱡᱟᱭᱮᱫ ᱢᱤᱭᱟᱹᱧ᱾ ᱢᱟ ᱟᱫᱚ ᱟᱨᱦᱚᱸ ᱞᱟᱹᱭ ᱤᱫᱤ ᱢᱮ, ᱟᱞᱚᱢ ᱠᱮᱪᱮᱫ ᱢᱩᱪᱟᱹᱫᱚᱜᱼᱟ᱾ ᱤᱧ ᱦᱚᱸ ᱥᱟᱯᱲᱟᱣ ᱠᱟᱛᱮ ᱥᱟᱱᱟᱢᱟᱜ ᱜᱮ ᱥᱟᱵ ᱨᱟᱠᱟᱵ ᱨᱮᱱᱟᱜ ᱟᱸᱜᱤᱵᱷᱟᱨ ᱜᱚᱜ ᱤᱫᱟᱹᱧ᱾ ᱵᱩᱡᱽ ᱠᱮᱫᱟᱢ ᱥᱩᱠ? ᱥᱩᱠ ᱟᱫᱚ ᱟᱨᱦᱚᱸ ᱞᱟᱹᱭ ᱮ ᱮᱦᱚᱵ ᱠᱮᱫᱟᱭ᱾ ᱟᱹᱰᱤ ᱠᱟᱱᱠᱷᱟᱲᱟ ᱞᱩᱛᱩᱨ ᱵᱤᱫ ᱠᱟᱛᱮ ᱟᱸᱡᱚᱢ ᱛᱩᱞᱩᱡ ᱟᱡᱟᱜ ᱠᱟᱛᱷᱟ ᱠᱚ ᱚᱞ ᱥᱚᱫᱚᱨ ᱨᱮᱱᱟᱜ ᱜᱮ ᱠᱩᱨᱩᱢᱩᱴᱩᱧ ᱫᱷᱩᱨᱟᱹᱣ ᱮᱱᱟ᱾ ᱯᱟᱯᱟᱲᱦᱟᱣ ᱠᱚ ᱫᱮᱞᱟ ᱛᱚᱵᱮ, ᱚᱱᱟ ᱜᱮᱵᱚᱱ ᱟᱸᱡᱚᱢ ᱥᱚᱫᱚᱨ ᱞᱮᱜᱮ᱾ ᱥᱩᱠ ᱮ ᱢᱮᱱ ᱠᱮᱫᱟ, ᱟᱢ ᱫᱚ ᱚᱱᱚᱞᱤᱭᱟᱹ, ᱯᱟᱲᱦᱟᱣ ᱚᱠᱛᱚ ᱨᱮ ᱯᱨᱟᱭ ᱜᱮ ᱥᱠᱩᱞ ᱵᱟᱢ ᱦᱤᱡᱩᱜ ᱠᱷᱟᱹᱛᱤᱨ ᱟᱨ ᱠᱚ ᱜᱤᱫᱽᱨᱟᱹ ᱞᱮᱠᱟᱜᱮ ᱦᱩᱰᱤᱧ ᱢᱟᱪᱮᱛᱟᱹᱱᱤᱭᱟᱜ ᱟᱸᱫᱮᱛᱮ ᱥᱠᱩᱞ ᱦᱮᱡ ᱠᱟᱛᱮ ᱜᱮ ᱚᱠᱚᱭ ᱠᱚ ᱵᱟᱠᱚ ᱦᱮᱡ ᱟᱠᱟᱱ ᱯᱟᱸᱡᱟ ᱛᱚᱞᱟᱥ ᱞᱟᱹᱜᱤᱫ ᱵᱟᱨ ᱯᱮ ᱦᱚᱲ ᱪᱟᱞᱟᱜ ᱚᱠᱛᱚ ᱰᱟᱹᱦᱤ ᱥᱮᱫ ᱨᱮᱞᱮ ᱧᱟᱢ ᱠᱮᱫ ᱢᱮᱭᱟ᱾ ᱪᱮᱫᱟᱜ ᱥᱠᱩᱞ ᱵᱟᱢ ᱪᱟᱞᱟᱜ ᱠᱟᱱᱟ? ᱯᱟᱹᱦᱤᱞ ᱥᱮᱫ ᱫᱚ ᱟᱛᱳ ᱚᱲᱟᱜ ᱯᱨᱟᱭᱢᱟᱨᱤ ᱥᱠᱩᱞ ᱠᱚᱨᱮ ᱫᱚ ᱢᱤᱫ ᱵᱟᱨ ᱥᱠᱩᱞ ᱨᱮᱱ ᱯᱟᱹᱴᱷᱩᱣᱟᱹ ᱠᱚᱲᱟ ᱠᱩᱲᱤ ᱜᱤᱫᱽᱨᱟᱹ ᱜᱟᱹᱞᱤᱢ ᱟᱨ ᱢᱟᱪᱮᱛ ᱢᱟᱪᱮᱛᱟᱹᱱᱤ ᱛᱟᱠᱚᱣᱟᱜ ᱠᱩᱨᱩᱢᱩᱴᱩ ᱛᱮ ᱚᱠᱚᱭ ᱪᱮᱫ ᱠᱷᱟᱹᱛᱤᱨ ᱛᱮ ᱥᱠᱩᱞ ᱠᱟᱹᱢᱦᱟᱹᱭ ᱥᱮ ᱵᱟᱭ ᱪᱟᱞᱟᱜ ᱠᱟᱱᱟ, ᱚᱱᱟ ᱠᱷᱳᱡᱽ ᱠᱚ ᱪᱟᱞᱟᱜ ᱠᱟᱱᱟ ᱛᱟᱦᱮᱸᱫ᱾ ᱢᱟᱪᱮᱛ ᱟᱨ ᱢᱟᱪᱮᱛᱟᱹᱱᱤᱭᱟᱜ ᱟᱸᱫᱮᱛᱮ ᱠᱟᱛᱮ ᱢᱮᱱ ᱟᱠᱟᱫᱟ ᱠᱤᱱ, ᱚᱠᱚᱭ ᱵᱟᱠᱚ ᱦᱤᱡᱩᱜᱼᱟ ᱥᱟᱵ ᱠᱟᱛᱮ ᱟᱹᱜᱩ ᱠᱚᱯᱮ᱾ ᱵᱟᱠᱚ ᱨᱮᱵᱮᱱ ᱠᱷᱟᱱ ᱪᱮᱝᱫᱚᱞᱟ ᱥᱮ ᱛᱩᱞ ᱠᱟᱛᱮ ᱟᱹᱜᱩ ᱠᱚᱯᱮ᱾ ᱟᱢ ᱢᱟ ᱟᱸᱡᱚᱢ ᱥᱟᱶᱛᱮ ᱛᱟᱹᱦᱩ ᱰᱟᱹᱦᱤ ᱠᱷᱚᱱᱟᱜ ᱵᱤᱨ ᱥᱮᱫ ᱫᱟᱹᱲ ᱮᱢ ᱫᱷᱩᱨᱟᱹᱣ ᱮᱱᱟ᱾ ᱞᱟᱜᱟ ᱟᱠᱟᱫ ᱢᱮᱭᱟᱞᱮ᱾ ᱥᱟᱺᱜᱤᱧ ᱠᱷᱚᱱ ᱜᱮ ᱫᱷᱤᱨᱤ ᱥᱟᱵ ᱠᱟᱛᱮ ᱛᱤᱧ ᱥᱮ ᱪᱟᱯᱟᱫ ᱮᱢ ᱫᱷᱩᱨᱟᱹᱣ ᱮᱱᱟ, ᱡᱟᱛᱮ ᱟᱢ ᱥᱩᱨ ᱪᱟᱞᱟᱣ ᱠᱟᱛᱮ ᱟᱞᱚ ᱞᱮ ᱥᱟᱵ ᱫᱟᱲᱮ ᱟᱢ ᱢᱟ᱾ ᱟᱢᱟᱜ ᱡᱟᱸᱜᱮ ᱫᱟᱨᱟᱢ ᱧᱮᱞᱛᱮ ᱨᱩᱣᱟᱹᱲ ᱦᱮᱡ ᱠᱟᱛᱮ ᱢᱟᱪᱮᱫ ᱟᱨ ᱢᱟᱪᱮᱛᱟᱹᱱᱤ ᱞᱟᱹᱭ ᱠᱟᱛᱮ ᱟᱞᱮᱭᱟᱜ ᱥᱟᱹᱵᱟᱹᱥᱤ ᱠᱟᱹᱢᱤ ᱫᱚᱞᱮ ᱥᱤᱜᱤᱞ ᱠᱮᱫᱟ᱾ ᱡᱟᱹᱱᱤᱡ ᱠᱷᱟᱱ ᱟᱢ ᱞᱟᱹᱜᱤᱫ ᱫᱚ ᱨᱟᱱ ᱨᱤᱫ ᱞᱟᱹᱜᱤᱫ ᱢᱟᱪᱮᱛᱟᱹᱱᱤ ᱩᱭᱦᱟᱹᱨ ᱵᱷᱟᱹᱵᱤᱛ ᱠᱮᱫᱟᱭ᱾ ᱪᱮᱫᱟᱜ ᱵᱟᱝᱢᱟ ᱥᱚᱢᱯᱚᱠ ᱛᱮ ᱢᱟᱪᱮᱛᱟᱹᱱᱤ ᱫᱚ ᱟᱢᱤᱡ ᱫᱚ ᱠᱟᱹᱠᱤᱭ ᱦᱩᱭᱩᱜᱼᱟ, ᱟᱨ ᱮᱱᱛᱮ ᱨᱮᱦᱚᱸ ᱤᱥᱠᱩᱞ ᱠᱟᱹᱢᱦᱟᱹᱭ ᱠᱟᱛᱮ ᱵᱟᱢ ᱪᱟᱞᱟᱜᱼᱟ᱾ ᱪᱤᱠᱟᱹᱛᱮᱭ ᱢᱟᱱᱟᱣ ᱵᱟᱛᱟᱣᱟ? ᱩᱱ ᱚᱠᱛᱚ ᱫᱚ ᱵᱟᱹᱧ ᱵᱩᱡᱽ ᱞᱮᱫᱟ ᱩᱢᱮᱨ ᱨᱮᱱᱟᱜ ᱠᱩᱪᱤ ᱵᱚᱭᱮᱥ ᱛᱮ᱾ ᱢᱮᱱᱠᱷᱟᱱ ᱱᱤᱛᱚᱜ ᱚᱱᱟ ᱠᱚ ᱥᱮᱸᱠ ᱥᱮᱸᱠ ᱵᱩᱡᱽ ᱠᱤᱫᱟᱹᱧ᱾ ᱜᱷᱟᱨᱚᱸᱡᱽ ᱥᱚᱝᱥᱟᱨ ᱨᱮᱱᱟᱜ ᱟᱱᱟᱴ ᱛᱮ ᱵᱟᱴ ᱠᱟᱴᱟᱣ ᱡᱟᱞᱟ ᱠᱷᱟᱹᱛᱤᱨ ᱴᱷᱟᱢ ᱴᱷᱟᱢ ᱤᱥᱠᱩᱞ ᱨᱮᱱ ᱥᱟᱱᱟᱢ ᱠᱚᱜᱮ ᱥᱟᱶᱛᱮ ᱟᱯᱮ ᱚᱲᱟᱜ ᱨᱮᱱ ᱟᱭᱳ ᱵᱟᱵᱟ ᱯᱮᱲᱟ ᱯᱟᱹᱲᱦᱟᱹ ᱠᱚᱦᱚᱸ ᱟᱢ ᱤᱥᱠᱩᱞ ᱵᱟᱝ ᱪᱟᱞᱟᱜ ᱨᱮᱱᱟᱜ ᱯᱩᱪᱩᱡᱚᱜ ᱫᱚᱥᱟ ᱧᱮᱞ ᱫᱤᱥᱟᱹᱛᱮ ᱢᱮᱱ ᱞᱮᱫᱟ ᱠᱚ, "ᱱᱩᱭ ᱫᱟᱨᱟᱭ ᱛᱮᱫᱚ ᱚᱞᱚᱜ ᱯᱟᱲᱦᱟᱣ ᱫᱚ ᱵᱟᱝ ᱜᱟᱱᱚᱜᱼᱟ᱾" ᱢᱮᱱᱠᱷᱟᱱ ᱤᱧ ᱟᱨ ᱰᱷᱟᱝᱜᱤ ᱫᱚ ᱪᱮᱫ ᱠᱷᱟᱹᱛᱤᱨ ᱛᱮ ᱪᱚ ᱟᱵᱚᱱ ᱡᱚᱠᱷᱚᱱ ᱫᱷᱩᱲᱤ ᱨᱮ ᱠᱷᱮᱞᱳᱰ ᱮᱱᱮᱡ ᱚᱠᱛᱚ ᱠᱷᱚᱱ ᱜᱮ ᱪᱮᱫᱟᱜ ᱤᱥᱠᱩᱞ ᱨᱮᱢ ᱯᱩᱪᱩᱡ ᱧᱤᱨᱟ ᱫᱩᱠ ᱞᱤᱧ ᱟᱴᱠᱟᱨᱟ᱾ ᱠᱷᱤᱞᱰᱩ ᱮᱱᱮᱡ ᱛᱩᱞᱩᱡ ᱦᱚᱸ ᱯᱟᱲᱦᱟᱣ ᱞᱤᱧ ᱜᱚᱦᱚᱲ ᱴᱷᱮᱞᱟᱣ ᱵᱟᱲᱟ ᱢᱮᱭᱟ᱾ ᱟᱢ ᱢᱟ ᱦᱟᱹᱠᱩ ᱵᱟᱹᱲᱥᱤ, ᱜᱚᱝᱜᱷᱟ ᱦᱟᱞᱟᱝ, ᱠᱟᱴᱠᱚᱢ ᱥᱚᱜ, ᱫᱟᱜ ᱟᱨᱮᱡ ᱟᱸᱡᱮᱫ ᱠᱟᱛᱮ ᱰᱷᱚᱰᱟ ᱠᱚᱨᱮ ᱦᱟᱹᱠᱩ ᱥᱟᱵ, ᱢᱟᱡᱽᱞᱟ ᱯᱩᱠᱷᱨᱤ ᱨᱮ ᱛᱩᱯᱩᱱ ᱛᱩᱞᱩᱡ ᱯᱟᱭᱨᱟ ᱜᱚᱫᱟ ᱜᱚᱫᱟ ᱠᱷᱮᱞ, ᱵᱤᱨ ᱨᱮ ᱟᱹᱪᱩᱨ ᱥᱳᱱᱟᱢᱩᱠᱷᱤ ᱵᱷᱟᱶᱨᱟ ᱥᱟᱵ, ᱵᱚᱞ ᱮᱱᱮᱡ, ᱦᱟᱰᱩᱰᱩᱰᱩ ᱮᱱᱮᱡ, ᱮᱢᱟᱱ ᱮᱢᱟᱱ ᱜᱤᱫᱽᱨᱟᱹ ᱩᱢᱮᱨ ᱨᱮᱱᱟᱜ ᱯᱷᱮᱨᱠᱟᱴᱤ ᱛᱮ ᱯᱷᱮᱨᱠᱟᱣ ᱵᱟᱲᱟᱭᱟᱢ᱾ ᱤᱥᱠᱩᱞ ᱨᱮ ᱵᱷᱚᱨ ᱠᱚ ᱯᱟᱲᱦᱟᱜ ᱚᱠᱛᱚ ᱟᱢ ᱟᱨ ᱵᱷᱟᱴᱩᱢᱟ ᱵᱳᱭ ᱠᱚ ᱡᱟᱱᱟᱞᱟ ᱥᱮᱫ ᱛᱮ ᱛᱟᱵ ᱯᱟᱨᱚᱢ ᱠᱟᱛᱮ ᱵᱟᱭᱨᱮ ᱪᱟᱞᱟᱜ ᱠᱟᱹᱱᱟᱹᱧ ᱦᱟᱛ ᱡᱳᱲ ᱠᱟᱛᱮ ᱢᱟᱪᱮᱫ ᱢᱟᱪᱮᱛᱟᱹᱱᱤ ᱞᱟᱹᱭ ᱟᱨ ᱤᱥᱠᱩᱞ ᱠᱩᱰᱟᱹᱢ ᱥᱮᱫ ᱛᱮ ᱨᱤᱴᱟᱹᱢ ᱯᱟᱴ ᱫᱟᱹᱲ ᱫᱟᱲᱮᱭᱟᱜ ᱠᱷᱟᱱ ᱜᱮ ᱵᱟᱦᱟᱫᱩᱨᱤ᱾ ᱨᱩᱣᱟᱹᱲ ᱦᱤᱡᱩᱜ ᱫᱚ ᱟᱫᱚ ᱵᱟᱝ ᱥᱟᱱᱟ ᱵᱤᱱᱟ᱾ ᱟᱨᱦᱚᱸᱧ ᱫᱚᱦᱲᱟᱭᱮᱫᱟ, ᱪᱮᱫᱟᱜ ᱪᱚ ᱰᱷᱟᱝᱜᱤ ᱫᱚ ᱵᱩᱡᱽ ᱟᱭ ᱥᱮ ᱵᱟᱝ, ᱟᱨ ᱵᱷᱟᱴᱩᱣᱟᱜ ᱠᱟᱛᱷᱟ ᱦᱚᱸ ᱵᱟᱹᱧ ᱞᱟᱹᱭ ᱠᱮᱭᱟ᱾ ᱢᱮᱱᱠᱷᱟᱱ ᱤᱧ ᱫᱚ ᱫᱚᱢᱮ ᱜᱮ ᱢᱚᱱᱮ ᱢᱚᱱᱮᱛᱮ ᱫᱩᱠ ᱵᱩᱡᱷᱟᱹᱣ ᱛᱟᱦᱮᱸᱫ ᱤᱧ ᱡᱮ ᱪᱮᱫᱟᱜ ᱟᱢ ᱫᱚ ᱚᱱᱠᱟ ᱤᱛᱩᱱ ᱟᱥᱲᱟ ᱠᱷᱚᱱ ᱪᱮᱫ ᱠᱷᱟᱹᱛᱤᱨ ᱧᱤᱨ ᱟᱨ ᱵᱟᱢ ᱦᱤᱡᱩᱜᱼᱟ?" ᱚᱲᱟᱜ ᱨᱮ ᱤᱧ ᱟᱭᱳ ᱠᱩᱞᱤᱭᱮᱭᱟᱹᱧ, "ᱭᱳ ᱜᱚ, ᱥᱟᱹᱨᱤ ᱫᱚ ᱪᱮᱫᱟᱜ ᱤᱥᱠᱩᱞ ᱵᱟᱭ ᱦᱤᱡᱩᱜᱼᱟ ᱟᱨ ᱧᱤᱨᱟᱭ? ᱚᱲᱟᱜ ᱨᱮ ᱫᱟᱠᱟ ᱥᱮ ᱡᱚᱢᱟᱜ ᱠᱚ ᱵᱟᱠᱚ ᱮᱢᱟᱭᱟ?" ᱛᱮᱞᱟ ᱨᱩᱣᱟᱹᱲ ᱨᱮ ᱟᱭᱳ ᱢᱮᱱᱟᱭ, "ᱩᱱᱤ ᱫᱚ ᱵᱟᱹᱞᱴᱟᱹᱜ ᱟᱭ᱾ ᱚᱠᱚᱭᱟᱜ ᱠᱟᱛᱷᱟ ᱜᱮ ᱵᱟᱭ ᱟᱸᱡᱚᱢᱟ᱾ ᱫᱚᱢᱮ ᱟᱡ ᱵᱟᱵᱟᱭ ᱫᱟᱞᱮᱭᱟ, ᱮᱱᱦᱚᱸ ᱟᱹᱠᱤᱞ ᱵᱟᱹᱱᱩᱜ ᱛᱟᱭᱟ᱾" ᱚᱱᱟ ᱠᱟᱛᱷᱟ ᱠᱚ ᱟᱸᱡᱚᱢ ᱠᱟᱛᱮ ᱪᱮᱫ ᱞᱮᱠᱟ ᱡᱮᱧ ᱟᱴᱠᱟᱨ ᱛᱟᱦᱮᱸᱫ, ᱚᱦᱚᱧ ᱵᱩᱡᱽ ᱦᱚᱪᱚ ᱠᱮᱢᱟ᱾ ᱩᱭᱦᱟᱹᱨᱟᱢ, ᱡᱟᱦᱟᱸ ᱥᱮᱨᱢᱟ ᱟᱯᱮᱭᱟᱜ ᱪᱟᱥ ᱦᱩᱲᱩ ᱵᱮᱨᱮᱞ ᱨᱮᱜᱮ ᱤᱨ ᱠᱮᱫ ᱠᱷᱟᱱ ᱠᱚ, ᱟᱢᱨᱮᱱ ᱟᱭᱳᱼᱵᱟᱵᱟ ᱛᱩᱞᱩᱡ ᱟᱢ ᱫᱚ ᱢᱟᱢᱟ ᱜᱷᱚᱨ, ᱢᱟᱢᱟ ᱚᱲᱟᱜ ᱪᱟᱞᱟᱣ ᱮᱱᱟ ᱟᱭᱳᱼᱵᱟᱵᱟ ᱥᱟᱶᱛᱮ᱾ ᱚᱲᱟᱜ ᱯᱮ ᱥᱤᱧ ᱠᱩᱞᱩᱯ ᱦᱚᱴᱚ ᱠᱟᱫᱟ᱾ ᱵᱷᱟᱴᱩ ᱫᱚ ᱟᱹᱭᱩᱵ ᱵᱮᱲᱟ ᱜᱟᱛᱮ ᱜᱟᱛᱮ ᱞᱟᱹᱭ ᱟᱫᱮᱭᱟᱢ, "ᱜᱟᱯᱟ ᱵᱷᱳᱨ ᱛᱮ ᱟᱭᱳᱼᱵᱟᱵᱟ ᱥᱟᱶᱛᱮ ᱢᱟᱢᱟ ᱜᱷᱚᱨ ᱪᱟᱞᱟᱜ ᱟᱞᱮ᱾" ᱢᱮᱱᱠᱷᱟᱱ ᱤᱧ ᱫᱚ ᱪᱮᱫ ᱦᱚᱸ ᱵᱟᱢ ᱞᱟᱹᱭ ᱦᱚᱴᱚ ᱟᱹᱫᱤᱧᱟ᱾ ᱡᱟᱹᱱᱤᱡ ᱠᱷᱟᱱ ᱩᱱ ᱨᱮᱦᱚᱸ ᱟᱢᱟᱜ ᱩᱭᱦᱟᱹᱨ ᱵᱷᱟᱹᱵᱤᱛ ᱢᱚᱱᱮᱨᱮ ᱫᱷᱩᱲᱤ ᱨᱮ ᱠᱷᱤᱞᱰᱩ ᱮᱱᱮᱡ ᱜᱟᱛᱮ ᱞᱮᱠᱟᱛᱮ ᱴᱷᱟᱶ ᱵᱟᱝ ᱦᱟᱹᱯᱤᱫ ᱟᱠᱟᱱᱟ᱾ ᱤᱧ ᱫᱚ ᱢᱚᱱᱮ ᱢᱚᱱᱮᱛᱮ ᱫᱩᱠ ᱤᱧ ᱵᱩᱡᱷᱟᱹᱣ ᱠᱤᱫᱟᱹᱧ, ᱢᱮᱱᱠᱷᱟᱱ ᱚᱠᱚᱭ ᱞᱟᱹᱭᱟᱭᱟᱹᱧ? ᱛᱟᱭᱚᱢ ᱛᱟᱭᱚᱢ ᱛᱮ ᱤᱧ ᱟᱭᱳ ᱴᱷᱮᱱ ᱵᱟᱰᱟᱭ ᱠᱤᱫᱟᱹᱧ, ᱟᱯᱮ ᱫᱚ ᱱᱟᱢᱟᱞ ᱫᱤᱥᱚᱢ ᱯᱮ ᱪᱟᱞᱟᱣ ᱟᱠᱟᱱᱟ ᱯᱮ᱾ ᱜᱷᱟᱨᱚᱸᱡᱽ ᱨᱮᱱᱟᱜ ᱢᱩᱦᱤᱢ ᱫᱚᱥᱟ ᱠᱷᱟᱹᱛᱤᱨ ᱟᱢ ᱟᱨ ᱤᱧ ᱥᱟᱶᱛᱮ ᱜᱟᱛᱮ ᱫᱩᱞᱟᱹᱲ ᱨᱮᱱᱟᱜ ᱥᱩᱛᱟᱹᱢ ᱵᱷᱟᱹᱭᱞᱟᱹᱭᱮᱱᱟ᱾ ᱱᱚᱣᱟ ᱵᱟᱯᱟᱠ ᱠᱟᱹᱦᱤᱥ ᱫᱚ ᱚᱠᱚᱭᱮ ᱵᱩᱡᱷᱟᱹᱣᱟ? ᱜᱤᱫᱽᱨᱟᱹ ᱨᱮᱱᱟᱜ ᱜᱟᱛᱮ ᱢᱟᱭᱟ ᱜᱮ ᱛᱤᱱᱟᱹᱜ ᱜᱟᱹᱦᱤᱨᱟ, ᱚᱠᱚᱭ ᱵᱩᱡᱷᱟᱹᱣᱟ? ᱵᱟᱹᱭ ᱵᱟᱹᱭᱛᱮ ᱟᱛᱳ ᱴᱚᱞᱟ ᱨᱮᱱ ᱟᱭᱢᱟ ᱠᱚ ᱛᱩᱞᱩᱡ ᱦᱟᱨᱟ ᱦᱟᱨᱟᱛᱮ ᱜᱤᱫᱽᱨᱟᱹ ᱠᱷᱚᱱ ᱠᱚᱲᱯᱟ ᱫᱟᱜ ᱩᱢᱮᱨ, ᱛᱟᱭᱚᱢ ᱛᱮ ᱦᱚᱲ ᱚᱲᱟᱜ ᱪᱟᱞᱟᱜ ᱵᱟᱯᱞᱟ ᱩᱢᱮᱨ ᱠᱚᱦᱚᱸ ᱥᱮᱴᱮᱨᱮᱱᱟ᱾ ᱢᱚᱱᱮ ᱢᱚᱱᱮᱛᱮ ᱠᱷᱳᱡᱽ ᱦᱟᱛᱟᱣ ᱛᱟᱢᱟᱹᱧ, ᱢᱮᱱᱠᱷᱟᱱ ᱛᱚᱞᱟᱥ ᱵᱟᱝ ᱧᱟᱢᱚᱜᱼᱟ ᱛᱟᱢᱟ᱾ ᱟᱹᱰᱤ ᱯᱚᱨᱮᱛᱮ ᱢᱤᱫ ᱫᱤᱱ ᱟᱭᱳ ᱠᱩᱞᱤᱭᱮ ᱠᱟᱱ ᱨᱤᱧ ᱢᱮᱛᱟᱫᱤᱧᱟᱭ, ᱟᱡ ᱦᱟᱛᱚᱢ ᱠᱩᱢᱟᱹᱝ ᱛᱟᱠᱚ ᱚᱲᱟᱜ ᱨᱮᱠᱚ ᱯᱟᱲᱦᱟᱣ ᱮ ᱠᱟᱱᱟ᱾ ᱱᱚᱰᱮᱱᱟᱜ ᱚᱲᱟᱜ ᱫᱩᱣᱟᱹᱨ ᱠᱚᱢᱟ ᱨᱟᱹᱯᱩᱫ ᱪᱟᱵᱟᱭᱮᱱᱟ, ᱟᱫᱚ ᱵᱟᱠᱚ ᱦᱤᱡᱩᱜᱼᱟ᱾ ᱟᱸᱡᱚᱢ ᱠᱟᱛᱮ ᱱᱟᱥᱮᱱᱟᱜ ᱨᱮᱦᱚᱸ ᱥᱚᱥᱛᱤ ᱨᱤᱧ ᱵᱩᱡᱷᱟᱹᱣ ᱠᱮᱫᱟ᱾ ᱢᱮᱱ ᱡᱚᱝ ᱠᱟᱹᱱᱟᱹᱧ, ᱟᱞᱚ ᱠᱚ ᱦᱮᱡ ᱦᱚᱪᱚᱣᱟᱱ᱾ ᱢᱮᱱᱠᱷᱟᱱ ᱡᱟᱦᱟᱸ ᱠᱷᱚᱱᱟᱜ ᱜᱮ ᱯᱟᱲᱦᱟᱜ ᱟᱠᱟᱱᱟᱭ, ᱚᱱᱟ ᱜᱮ ᱤᱧ ᱴᱷᱮᱱ ᱫᱚ ᱱᱟᱯᱟᱭ ᱠᱷᱚᱵᱚᱨ ᱥᱮ ᱵᱮᱣᱨᱟ ᱠᱟᱱᱟ᱾ ᱱᱚᱛᱮ ᱤᱧ ᱦᱚᱸ ᱟᱭᱳ ᱵᱟᱵᱟ, ᱵᱷᱟᱹᱭ ᱵᱷᱟᱜᱟᱨ, ᱯᱮᱲᱟ ᱯᱟᱹᱲᱦᱟᱹ ᱠᱚᱣᱟᱜ ᱟᱭ ᱩᱢᱟᱹᱱ ᱛᱮ ᱜᱷᱟᱨᱚᱸᱡᱽ ᱥᱚᱝᱥᱟᱨ ᱠᱚ ᱛᱚᱞ ᱟᱹᱫᱤᱧᱟ᱾ ᱮᱴᱟᱜ ᱚᱲᱟᱜ ᱥᱚᱵᱷᱟ ᱞᱟᱹᱜᱤᱫ ᱠᱚ ᱵᱤᱫᱟᱹᱭ ᱠᱤᱫᱤᱧᱟ᱾ ᱟᱭᱳ ᱵᱟᱵᱟ ᱠᱟᱛᱷᱟ ᱪᱷᱟᱛᱟ ᱫᱟᱨᱮᱭᱟᱜ ᱪᱷᱟᱴᱠᱟ ᱨᱮ ᱵᱤᱫ ᱠᱟᱛᱮ ᱜᱮ ᱠᱚ ᱥᱟᱹᱠᱷᱤ ᱥᱚᱵᱷᱟ ᱠᱤᱫᱤᱧᱟ᱾ ᱱᱤᱛᱚᱜ ᱫᱚ ᱚᱱᱟ ᱜᱷᱟᱨᱚᱸᱡᱽ ᱥᱚᱝᱥᱟᱨ ᱨᱮᱱᱟᱜ ᱢᱟᱭᱟ ᱛᱚᱯᱚᱞ ᱨᱮ ᱛᱚᱞ ᱠᱟᱛᱮ ᱠᱩᱠᱩᱡ ᱠᱟᱛᱮ ᱛᱟᱦᱮᱱ ᱪᱷᱟᱰᱟ ᱩᱯᱟᱹᱭ ᱫᱚ ᱵᱟᱹᱱᱩᱜᱼᱟ᱾ ᱦᱟᱱᱦᱟᱨ ᱦᱚᱧᱦᱟᱨ ᱢᱟᱜᱟᱲ ᱜᱩᱯᱤ ᱢᱟᱲᱟᱝ ᱟᱠᱟᱱᱟ ᱠᱤᱱ᱾ ᱵᱟᱨᱭᱟ ᱵᱟᱹᱵᱩ, ᱢᱤᱫᱴᱟᱝ ᱢᱟᱹᱭ ᱟᱨ ᱪᱷᱟᱛᱟ ᱫᱟᱨᱮ ᱟᱛᱮ ᱥᱚᱝᱥᱟᱨ ᱜᱟᱹᱰᱤ ᱞᱮ ᱥᱟᱜᱟᱲ ᱤᱫᱤᱭᱮᱫᱟ᱾ ᱪᱷᱟᱛᱟ ᱫᱟᱨᱮ ᱜᱮ ᱪᱮᱫ ᱠᱚᱪᱚ ᱟᱹᱲᱤᱥ ᱛᱮ ᱫᱤᱱᱟᱹᱢ ᱴᱷᱮᱸᱜᱟ ᱞᱟᱹᱴᱷᱤ ᱵᱟᱝᱠᱷᱟᱱ ᱦᱟᱹᱛᱭᱟᱹᱨ ᱟᱛᱮ ᱦᱚᱸ ᱞᱟᱜᱟ ᱵᱟᱲᱟᱧᱟᱭ᱾ ᱢᱤᱫ ᱫᱷᱟᱣ ᱰᱟᱠᱛᱟᱨ ᱠᱚ ᱴᱷᱮᱱ ᱧᱮᱞ ᱵᱟᱲᱟ ᱦᱚᱪᱚ ᱦᱩᱭ ᱟᱠᱟᱱᱟ, ᱢᱮᱱᱠᱷᱟᱱ ᱫᱚ ᱵᱟᱭ ᱵᱮᱥ ᱴᱷᱤᱠ ᱟᱠᱟᱱᱟ᱾ ᱦᱮᱸ ᱪᱚᱝ ᱵᱮᱥᱚᱜ ᱟᱭ ᱥᱮ ᱵᱟᱝ ᱵᱟᱹᱧ ᱵᱟᱰᱟᱭᱟ᱾ ᱡᱟᱹᱱᱤᱡ ᱠᱷᱟᱱ ᱱᱚᱝᱠᱟ ᱛᱮᱜᱮ ᱵᱟᱹᱠᱤ ᱡᱤᱭᱚᱱ ᱦᱚᱸ ᱯᱟᱨᱚᱢ ᱦᱩᱭᱩᱜᱼᱟ, ᱥᱮ ᱪᱮᱫ ᱦᱩᱭᱩᱜᱼᱟ, ᱪᱟᱸᱫᱚ ᱜᱮᱭ ᱵᱟᱰᱟᱭᱟ᱾ ᱞᱟᱹᱭ ᱞᱟᱹᱭᱛᱮ ᱥᱩᱠ ᱛᱷᱤᱨ ᱮᱱᱟᱭ᱾ ᱪᱮᱛᱟᱱ ᱞᱟᱛᱟᱨ ᱥᱟᱦᱮᱫ ᱮᱫᱟᱭ᱾ ᱡᱟᱹᱱᱤᱡ ᱠᱷᱟᱱ ᱛᱟᱲᱟᱢ ᱞᱟᱸᱜᱟ ᱦᱚᱲ ᱞᱮᱠᱟ ᱠᱚᱲᱟᱢ ᱦᱚᱸ ᱟᱬᱜᱚ ᱨᱟᱠᱟᱵ ᱠᱟᱱ ᱛᱟᱭᱟ᱾ ᱨᱟᱨᱟᱜ ᱥᱟᱱᱟᱭᱮ ᱠᱟᱱ ᱞᱮᱠᱟ ᱟᱴᱠᱟᱨᱚᱜ ᱠᱟᱱᱟ᱾ ᱤᱧ ᱦᱚᱸ ᱫᱚᱦᱟ ᱵᱚᱦᱟ ᱜᱤᱧ ᱵᱩᱡᱷᱟᱹᱣ ᱠᱤᱫᱟᱹᱧ᱾ ᱪᱮᱫ ᱤᱧ ᱢᱮᱛᱟᱭᱟ? ᱥᱟᱢᱵᱲᱟᱣ ᱠᱟᱛᱮ ᱟᱨᱦᱚᱸ ᱢᱮᱛᱟᱫᱤᱭᱟᱹᱧ, "ᱟᱞᱚᱢ ᱛᱷᱤᱨᱚᱜᱼᱟ ᱥᱩᱠ, ᱞᱟᱹᱭ ᱤᱫᱤ ᱢᱮ᱾ ᱚᱱᱛᱚᱨ ᱵᱷᱤᱛᱤᱨ ᱨᱮᱱᱟᱜ ᱠᱟᱛᱷᱟ ᱞᱟᱹᱭ ᱩᱪᱟᱹᱲ ᱞᱮᱠᱷᱟᱱᱮᱢ ᱢᱚᱱᱮ ᱡᱤᱣᱤ ᱠᱟᱹᱡ ᱪᱩᱞᱩᱝ ᱨᱮᱦᱚᱸ ᱦᱟᱹᱞᱠᱟᱹ ᱨᱟᱣᱟᱞᱮᱢ ᱵᱩᱡᱷᱟᱹᱣᱟ᱾ ᱤᱧ ᱢᱟ ᱟᱢᱟᱜ ᱥᱟᱱᱟᱢ ᱠᱟᱛᱷᱟ ᱟᱸᱡᱚᱢ ᱞᱟᱹᱜᱤᱫ ᱜᱮ ᱛᱟᱺᱜᱤ ᱨᱮ ᱢᱤᱱᱟᱹᱧᱟ᱾ ᱡᱟᱦᱟᱱᱟᱜ ᱜᱮ ᱟᱢᱟᱜ ᱥᱟᱱᱟᱢ ᱠᱟᱛᱷᱟ ᱛᱮᱦᱮᱧ ᱫᱚ ᱟᱸᱡᱚᱢ ᱯᱩᱨᱟᱹᱣ ᱛᱟᱢᱟᱹᱧ᱾" ᱨᱟᱜ ᱢᱮᱫᱦᱟ ᱥᱩᱜᱨᱟᱹᱣ ᱠᱟᱛᱮ ᱟᱨᱦᱚᱸ ᱞᱮᱛᱟᱲ ᱠᱮᱫᱟᱭ ᱥᱩᱠ᱾ ᱜᱷᱟᱨᱚᱸᱡᱽ ᱜᱟᱹᱰᱤ ᱫᱚ ᱰᱤᱠᱚᱰᱚᱠᱚ ᱢᱚᱸᱰᱷᱟ ᱪᱟᱞᱟᱜ ᱠᱟᱱ ᱜᱮᱭᱟ, ᱢᱮᱱᱠᱷᱟᱱ ᱪᱮᱫ ᱠᱷᱟᱹᱛᱤᱨ ᱛᱮ ᱪᱚ ᱦᱚᱨ ᱦᱚᱨ ᱛᱮ ᱪᱟᱞᱟᱜ ᱚᱠᱛᱚ ᱨᱮᱜᱮ ᱦᱟᱸᱰᱮ ᱱᱟᱰᱮ ᱫᱚᱢᱮ ᱴᱷᱚᱯᱠᱟᱜ ᱠᱟᱱᱟ᱾ ᱡᱟᱹᱱᱤᱡ ᱠᱷᱟᱱ ᱚᱠᱟ ᱦᱤᱞᱳᱜ ᱪᱚ ᱱᱤᱠᱷᱟᱹᱛ ᱨᱟᱹᱯᱩᱫ ᱧᱩᱨᱦᱟᱹᱜᱼᱟ᱾ ᱵᱟᱨᱮᱱ ᱛᱟᱠᱚᱣᱟᱜ ᱠᱩᱨᱩᱢᱩᱴᱩ ᱟᱨ ᱤᱧᱟᱹᱜ ᱟᱸᱥ ᱞᱮᱠᱟᱛᱮ ᱥᱟᱶᱛᱮ ᱥᱟᱹᱭ ᱯᱩᱲᱥᱤ ᱟᱛᱳ ᱦᱚᱲ ᱠᱚᱣᱟᱜ ᱫᱤᱥᱟᱹ ᱦᱩᱫᱤᱥ ᱛᱮ ᱤᱧᱤᱡ ᱪᱷᱟᱛᱟ ᱫᱟᱨᱮ ᱟᱜ ᱯᱟᱜᱽᱞᱟᱭᱤᱡ ᱞᱮᱠᱟᱱ ᱫᱚᱥᱟ ᱧᱮᱞᱛᱮ ᱨᱟᱸᱪᱤ ᱯᱟᱜᱽᱞᱟ ᱜᱟᱨᱚᱫᱽ ᱨᱮ ᱪᱤᱠᱤᱛᱥᱟ ᱨᱮᱱᱟᱜ ᱜᱮ ᱢᱮᱱ ᱨᱤᱜᱤᱲ ᱦᱩᱭᱱᱟ᱾ ᱢᱮᱱᱠᱷᱟᱱ ᱪᱷᱟᱛᱟ ᱫᱟᱨᱮ ᱚᱸᱰᱮ ᱪᱟᱞᱟᱜ ᱜᱮ ᱵᱟᱭ ᱨᱮᱵᱮᱱᱟ᱾ ᱯᱷᱚᱱᱫᱤ ᱠᱮᱫᱟᱞᱮ, ᱫᱟᱬᱟ ᱧᱩᱛᱩᱢ ᱛᱮ ᱪᱟᱞᱟᱜ ᱦᱩᱭᱩᱜᱼᱟ᱾ ᱯᱩᱭᱥᱟᱹ ᱠᱟᱹᱣᱰᱤ ᱡᱚᱜᱟᱲ ᱨᱮᱱᱟᱜ ᱨᱤᱜᱤᱲ ᱦᱩᱭᱱᱟ᱾ ᱚᱠᱛᱚ ᱟᱨ ᱡᱳᱜᱟᱡᱳᱜᱽ ᱛᱟᱺᱜᱤ ᱛᱟᱲᱟᱜ ᱨᱮ ᱟᱹᱦᱤᱵᱷᱟᱹᱵᱤ ᱨᱮ ᱯᱟᱲᱟᱣ ᱦᱩᱭᱱᱟ᱾ ᱦᱩᱰᱤᱧ ᱵᱟᱨᱮᱧᱤᱡ ᱴᱚᱞᱟ ᱯᱟᱲᱟ ᱥᱟᱹᱜᱟᱹᱭ ᱢᱤᱫ ᱛᱮᱧᱟᱝ ᱦᱚᱲ ᱚᱱᱟ ᱨᱟᱸᱪᱤ ᱥᱩᱨ ᱢᱩᱠᱷᱤ ᱥᱴᱮᱥᱚᱱ ᱨᱮ ᱨᱮᱞ ᱨᱮᱭ ᱠᱟᱹᱢᱤᱭᱟ᱾ ᱤᱱᱟᱹ ᱚᱠᱛᱚ ᱜᱮ ᱨᱟᱸᱪᱤ ᱨᱮ ᱥᱟᱱᱛᱟᱲᱤ ᱵᱷᱟᱥᱟ ᱢᱳᱨᱪᱟ ᱟᱹᱭᱩᱨ ᱛᱮ ᱵᱷᱟᱥᱟ ᱨᱮᱞᱤ ᱥᱮ ᱯᱟᱹᱨᱥᱤ ᱟᱹᱭᱫᱟᱹᱨᱤ ᱟᱸᱜᱚᱪ ᱫᱤᱥᱟᱹᱛᱮ ᱢᱤᱴᱤᱝ ᱢᱤᱪᱷᱤᱞ ᱠᱚ ᱜᱚᱴᱟ ᱟᱠᱟᱫᱟ᱾ ᱟᱞᱮ ᱦᱚᱸ ᱚᱱᱟ ᱚᱠᱛᱚ ᱨᱮ ᱪᱟᱞᱟᱜ ᱟᱞᱮ ᱢᱮᱱᱛᱮ ᱜᱚᱴᱟ ᱴᱷᱤᱠ ᱦᱩᱭᱱᱟ᱾ ᱥᱩᱵᱤᱫᱷᱟ ᱫᱚ ᱴᱨᱮᱱ ᱵᱟᱥ ᱠᱚᱨᱮ ᱵᱷᱟᱲᱟ ᱵᱟᱝ ᱞᱟᱜᱟᱜᱼᱟ ᱟᱨ ᱥᱟᱸᱜᱮ ᱦᱚᱲ ᱥᱟᱞᱟᱜ ᱮᱠᱞᱟ ᱦᱚᱸ ᱵᱟᱝ ᱵᱩᱡᱷᱟᱹᱜᱼᱟ᱾ ᱪᱷᱟᱛᱟ ᱫᱟᱨᱮ ᱦᱚᱸ ᱢᱤᱴᱤᱝ ᱨᱮ ᱪᱟᱞᱟᱜ ᱦᱳᱭ ᱢᱮᱱᱛᱮ ᱠᱩᱵᱩᱞ ᱠᱮᱫᱮᱭᱟᱞᱮ᱾ ᱱᱮᱰᱟ ᱢᱟᱦᱟ ᱨᱮ ᱠᱷᱟᱹᱡᱟᱹᱲᱤ, ᱛᱟᱵᱮᱱ ᱟᱨ ᱡᱟᱜᱮ ᱥᱟᱯᱲᱟᱣ ᱡᱚᱜᱟᱲ ᱫᱟᱲᱮᱭᱟᱜ ᱯᱩᱭᱥᱟᱹ ᱠᱟᱹᱣᱰᱤ ᱟᱛᱮ ᱥᱮᱴᱮᱨ ᱮᱱᱟᱞᱮ᱾ ᱦᱚᱲ ᱫᱚ ᱢᱤᱴᱤᱝ ᱨᱮ ᱦᱩᱞᱩᱥ ᱛᱩᱞᱩᱥ, ᱢᱮᱱᱠᱷᱟᱱ ᱟᱞᱮ ᱫᱚ ᱯᱟᱜᱽᱞᱟ ᱜᱟᱨᱚᱫᱽ ᱦᱟᱥᱯᱟᱛᱟᱞ ᱛᱮ ᱪᱟᱞᱟᱣ ᱠᱟᱛᱮ ᱪᱤᱠᱤᱛᱥᱟ ᱨᱮᱱᱟᱜ ᱜᱮ ᱫᱤᱥᱟᱹᱛᱮ ᱚᱸᱰᱮ ᱪᱟᱞᱟᱣ ᱠᱟᱛᱮ ᱵᱟᱲᱟᱭ ᱠᱮᱫᱟᱞᱮ ᱵᱟᱝᱢᱟ ᱚᱸᱰᱮ ᱜᱮ ᱛᱟᱦᱮᱱ ᱦᱩᱭᱩᱜᱼᱟ᱾ ᱪᱷᱟᱛᱟ ᱫᱟᱨᱮ ᱛᱟᱦᱮᱱ ᱵᱟᱭ ᱨᱮᱵᱮᱱᱟ᱾ ᱟᱹᱰᱤ ᱟᱸᱥ ᱠᱟᱛᱮ ᱟᱡ ᱵᱮᱥ ᱨᱮᱱᱟᱜ ᱠᱩᱠᱢᱩ ᱫᱷᱩᱲᱤ ᱨᱮ ᱞᱚᱥᱚ ᱯᱚᱸᱰᱩᱭᱮᱱ ᱛᱟᱞᱮᱭᱟ᱾ ᱤᱧᱟᱹᱜ ᱟᱨ ᱪᱷᱟᱛᱟ ᱫᱟᱨᱮᱭᱟᱜ ᱡᱤᱭᱚᱱ ᱨᱮ ᱪᱟᱸᱫᱚ ᱠᱤ ᱥᱩᱠ ᱫᱚ ᱵᱟᱭ ᱥᱟᱹᱠᱭᱟᱹᱛᱟ? ᱯᱟᱞᱮᱱ ᱠᱷᱟᱱ ᱡᱷᱚᱛᱚ ᱢᱚᱱᱮ ᱢᱤᱪᱷᱟᱹ ᱟᱸᱥ ᱟᱨ ᱠᱩᱠᱢᱩ ᱠᱟᱱᱟ᱾ ᱥᱩᱠ, ᱥᱚᱡᱷᱮ ᱥᱚᱡᱷᱮ ᱢᱮᱱ ᱢᱮᱥᱮ, ᱪᱮᱫᱟᱜ ᱚᱱᱠᱟ ᱵᱷᱮᱱᱛᱟ ᱠᱟᱛᱮ ᱢᱮᱱ ᱮᱫᱟᱢ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱮᱞᱟᱨᱮ ᱢᱮᱱ ᱠᱮᱫᱟᱭ, ᱢᱟᱦᱩᱨ ᱛᱮ ᱪᱮᱫ ᱞᱮᱠᱟᱱ ᱚᱱᱚᱞᱤᱭᱟᱹ ᱠᱟᱱᱟᱢ? ᱥᱚᱡᱷᱮ ᱥᱚᱡᱷᱮ ᱠᱟᱛᱷᱟ ᱦᱚᱸ ᱵᱟᱢ ᱵᱩᱡᱟ᱾ ᱠᱩᱲᱤ ᱦᱚᱯᱚᱱᱟᱜ ᱡᱚᱞᱚᱱ ᱡᱤᱣᱤ ᱨᱮᱱᱟᱜ ᱡᱚᱞᱟᱣ ᱚᱱᱛᱚᱨ ᱵᱷᱤᱛᱨᱤ ᱨᱮᱱᱟᱜ ᱵᱚᱨᱥᱮ ᱥᱮᱸᱜᱮᱞ ᱢᱚᱰᱚᱜ ᱢᱚᱰᱚᱜ ᱞᱚᱜ ᱞᱚᱜ ᱠᱟᱱ ᱞᱚᱦᱚᱡᱟᱨ ᱦᱩᱨᱤ ᱵᱤᱠᱚᱞ ᱟᱠᱟᱭ ᱨᱟᱸᱫᱟᱭ ᱨᱟᱜ ᱨᱚᱫᱷᱚᱱ ᱠᱚ ᱵᱟᱢ ᱵᱩᱡᱽ ᱫᱟᱲᱮᱭᱟᱜᱼᱟ ᱠᱷᱟᱱ ᱪᱮᱫ ᱨᱤᱱᱤᱡ ᱚᱱᱚᱞᱤᱭᱟᱹᱢ ᱥᱚᱫᱚᱨᱚᱜ ᱠᱟᱱᱟ? ᱦᱚᱲ ᱧᱮᱞᱛᱮ, ᱦᱚᱲᱟᱜ ᱠᱟᱛᱷᱟ ᱟᱸᱡᱚᱢ ᱛᱮ, ᱟᱭᱢᱟ ᱦᱚᱲ ᱠᱚ ᱛᱩᱞᱩᱡ ᱠᱟᱛᱷᱟ ᱵᱟᱨᱛᱟ ᱥᱟᱵ ᱥᱟᱢᱵᱲᱟᱣ ᱞᱮᱱᱟᱢ ᱚᱱᱚᱞᱤᱭᱟᱹᱣᱟᱜ ᱵᱟᱦᱟᱫᱩᱨᱤᱢ ᱦᱟᱛᱟᱣᱟ? ᱥᱟᱹᱨᱤ ᱥᱟᱹᱨᱤ ᱦᱟᱦᱟᱲᱟ ᱛᱮᱞᱟ ᱧᱟᱢ ᱠᱤᱫᱤᱧ ᱥᱩᱠ ᱴᱷᱮᱱ ᱠᱷᱚᱱ᱾ ᱤᱧ ᱦᱚᱸ ᱟᱡ ᱠᱚᱭᱚᱜ ᱠᱟᱛᱮ ᱵᱷᱟᱹᱲᱩᱢ ᱵᱷᱟᱜ ᱩᱛᱟᱹᱨᱤᱱᱟᱹᱧ᱾ ᱚᱱᱟ ᱛᱟᱭᱱᱚᱢ ᱟᱨ ᱪᱮᱫ ᱪᱤᱠᱟᱹᱭᱮᱱᱟ ᱥᱩᱠ, ᱟᱢᱟᱜ ᱜᱷᱟᱨᱚᱸᱡᱽ ᱜᱟᱹᱰᱤ? ᱢᱮᱱ ᱠᱟᱛᱮ ᱟᱨᱦᱚᱸ ᱠᱟᱛᱷᱟ ᱠᱚ ᱵᱟᱲᱦᱟᱣ ᱥᱟᱱᱟ ᱠᱤᱫᱤᱧᱟ᱾ ᱪᱮᱫ ᱤᱧ ᱞᱟᱹᱭᱟ ᱚᱱᱚᱞᱤᱭᱟᱹ, ᱚᱠᱚᱭᱟᱜ ᱫᱩᱠ ᱩᱱᱤ ᱜᱮᱭ ᱵᱩᱡᱷᱟᱹᱣᱟᱭ᱾ ᱚᱱᱟ ᱨᱮᱫᱚ ᱥᱟᱱᱟᱢ ᱵᱟᱰᱟᱭ ᱠᱟᱛᱮ ᱦᱚᱸ ᱡᱚᱛᱚᱢᱟᱜ ᱜᱮ ᱞᱚᱴᱚᱯᱚᱴᱚ ᱜᱷᱟᱨᱩ ᱜᱷᱟᱱᱴᱩ ᱠᱟᱛᱮ ᱛᱟᱦᱟᱲ ᱵᱤᱦᱟᱹᱲ ᱥᱟᱱᱟᱢᱟᱜ ᱪᱷᱤᱝ ᱪᱷᱟᱹᱛᱩᱨ ᱪᱟᱵᱟᱜᱼᱟ᱾ ᱠᱟᱛᱷᱟ ᱨᱮᱠᱚ ᱞᱟᱹᱭᱟ, ᱵᱤᱯᱚᱫ ᱮᱠᱞᱟ ᱫᱚ ᱵᱟᱝ ᱦᱤᱡᱩᱜᱼᱟ᱾ ᱥᱟᱱᱟᱢ ᱟᱱᱟᱴ ᱢᱤᱫ ᱫᱷᱟᱣ ᱛᱮ ᱪᱟᱢᱯᱷᱮᱲ ᱠᱟᱛᱮ ᱛᱟᱲᱟᱢ ᱰᱟᱦᱟᱨ ᱜᱮ ᱡᱟᱸᱜᱮ ᱫᱟᱨᱟᱢ ᱞᱟᱹᱜᱤᱫ ᱨᱩᱠ ᱴᱷᱩᱠᱟᱹᱜᱼᱟ᱾ ᱤᱧᱟᱹᱜ ᱦᱚᱸ ᱚᱱᱟ ᱠᱷᱚᱱ ᱫᱚ ᱯᱟᱨᱟᱝᱜᱚᱛ ᱵᱟᱹᱱᱩᱜ ᱟᱱᱟ᱾ ᱪᱮᱫᱟᱜ ᱵᱟᱝᱢᱟ 16 ᱥᱮᱨᱢᱟ ᱜᱟᱱ ᱩᱢᱮᱨ ᱠᱷᱟᱱ ᱜᱮ ᱤᱧᱤᱡ ᱢᱟᱨᱟᱝ ᱵᱟᱹᱵᱩ ᱥᱟᱜᱮᱱ ᱫᱚ ᱦᱟᱹᱞᱤ ᱦᱟᱹᱲᱭᱟᱹᱨ ᱫᱟᱞᱟᱭ ᱫᱟᱞᱟᱭ ᱥᱟᱜᱮᱱ ᱫᱟᱨᱮ ᱨᱮᱱᱟᱜ ᱯᱚᱦᱟᱞ ᱦᱚᱲᱢᱚ ᱨᱮᱜᱮ ᱪᱮᱫ ᱪᱚ ᱡᱚᱴᱟᱣ ᱠᱮᱫᱮᱭᱟ, ᱵᱟᱹᱧ ᱵᱟᱰᱟᱭᱟ᱾ ᱡᱚᱢ ᱧᱩ ᱛᱟᱭᱚᱢ ᱫᱤᱱᱟᱹᱢ ᱜᱮ ᱫᱤᱡ ᱫᱤᱡ ᱜᱮᱭ ᱟᱴᱠᱟᱨᱟᱭ᱾ ᱛᱤᱱᱟᱹᱜ ᱜᱮ ᱫᱤᱱ ᱪᱟᱞᱟᱣ ᱤᱫᱤᱜ ᱠᱟᱱᱟ, ᱩᱱᱟᱹᱜ ᱜᱮ ᱚᱱᱟ ᱫᱚᱥᱟ ᱫᱚ ᱵᱟᱹᱲᱛᱤ ᱤᱫᱤᱭᱮᱱ ᱛᱟᱭᱟ᱾ ᱦᱟᱸᱰᱮ ᱧᱮᱞ ᱱᱟᱰᱮ ᱧᱮᱞ ᱛᱮᱜᱮ ᱞᱟᱸᱜᱟ ᱤᱫᱤᱭᱮᱱᱟᱭ᱾ ᱵᱟᱸᱠᱩᱲᱟ ᱢᱟᱨᱟᱝ ᱰᱟᱠᱛᱟᱨ ᱴᱷᱮᱱ ᱧᱮᱞ ᱦᱚᱪᱚ ᱠᱟᱛᱮ ᱵᱟᱰᱟᱭᱮᱱᱟ, ᱱᱟᱹᱰᱨᱤ ᱟᱨ ᱞᱟᱡ ᱵᱷᱤᱛᱨᱤ ᱨᱮ ᱟᱱᱴᱟᱠᱟᱣ ᱨᱮᱱᱟᱜ ᱡᱤᱞ ᱦᱟᱨᱟ ᱤᱫᱤᱜ ᱠᱟᱱᱟ᱾ ᱚᱯᱟᱨᱮᱥᱚᱱ ᱪᱷᱟᱲᱟ ᱩᱯᱟᱹᱭ ᱫᱚ ᱵᱟᱹᱱᱩᱜᱼᱟ᱾ ᱟᱢᱫᱟ ᱴᱟᱠᱟ, ᱯᱨᱟᱭ 70-80 ᱦᱟᱡᱟᱨ ᱴᱟᱠᱟ ᱨᱮᱱᱟᱜ ᱵᱮᱯᱟᱨ ᱠᱟᱱᱟ᱾ ᱟᱸᱡᱚᱢ ᱠᱟᱛᱮ ᱡᱷᱚᱛᱚᱢ ᱞᱮ ᱜᱩᱲᱩᱢ ᱮᱱᱟ᱾ ᱥᱟᱜᱮᱱ ᱵᱟᱹᱵᱩ ᱦᱚᱸᱭ ᱢᱮᱱ ᱠᱮᱫᱟ, "ᱡᱟᱦᱟᱸᱜ ᱜᱤᱧ, ᱟᱫᱚ ᱟᱞᱚᱯᱮ ᱧᱮᱞ ᱦᱚᱪᱚᱧᱟ᱾ ᱩᱱᱟᱹᱜ ᱴᱟᱠᱟ ᱫᱚ ᱚᱠᱟ ᱨᱮᱵᱚ ᱧᱟᱢᱟ? ᱢᱮᱱᱠᱷᱟᱱ ᱜᱤᱫᱽᱨᱟᱹ ᱡᱟᱞᱟ ᱦᱚᱲᱢᱚ ᱡᱤᱣᱤ ᱡᱩᱫᱤ ᱵᱮᱥ ᱵᱟᱝ ᱛᱟᱦᱮᱱ ᱛᱟᱭᱟ, ᱛᱚᱵᱮ ᱠᱷᱟᱱ ᱴᱟᱠᱟ ᱯᱩᱭᱥᱟᱹ, ᱦᱳᱲᱳ ᱪᱟᱣᱞᱮ, ᱦᱟᱥᱟ ᱡᱟᱭᱜᱟ, ᱚᱲᱟᱜ ᱫᱩᱣᱟᱹᱨ ᱪᱮᱫ ᱦᱩᱭᱩᱜᱼᱟ? ᱚᱠᱚᱭ ᱞᱟᱹᱜᱤᱫ ᱚᱱᱟ ᱠᱚᱫᱚ ᱟᱨ ᱪᱮᱫ ᱜᱮ ᱵᱟᱝ ᱦᱩᱭᱩᱜᱼᱟ᱾ ᱜᱤᱫᱽᱨᱟᱹ ᱯᱤᱫᱽᱨᱟᱹ ᱜᱮ ᱡᱩᱫᱤ ᱵᱟᱝ ᱠᱚ ᱵᱷᱳᱜᱽ ᱫᱟᱲᱮᱭᱟᱜᱼᱟ, ᱚᱱᱟᱛᱮ ᱫᱷᱟᱨ ᱫᱮᱱᱟ, ᱦᱟᱥᱟ ᱡᱩᱢᱤ ᱵᱚᱱᱫᱷᱚᱠ ᱪᱷᱚᱱᱫᱚᱠ ᱠᱟᱛᱮ, ᱜᱚᱭᱱᱟ ᱠᱟᱹᱴᱤ ᱥᱟᱱᱟᱢ ᱜᱩᱪᱷᱟᱹᱣ ᱠᱟᱛᱮ, ᱦᱟᱥᱯᱟᱛᱟᱞ ᱵᱷᱩᱨᱛᱤ ᱠᱟᱛᱮ ᱯᱟᱪᱷᱮ ᱵᱟᱝ ᱜᱟᱱᱚᱜᱼᱟ, ᱟᱹᱦᱤ ᱵᱷᱟᱹᱵᱤ ᱠᱟᱛᱮ ᱱᱟᱨᱥᱤᱝ ᱦᱳᱢ ᱨᱮᱜᱮ ᱵᱷᱩᱨᱛᱤ ᱠᱮᱫᱮᱭᱟᱞᱮ᱾ ᱚᱯᱟᱨᱮᱥᱚᱱ ᱦᱩᱭᱱᱟ ᱟᱥᱟ ᱪᱷᱟᱲᱟ ᱜᱮ, ᱢᱮᱱᱠᱷᱟᱱ ᱪᱟᱸᱫᱩᱣᱟᱜ ᱵᱚᱨᱟᱛ ᱟᱹᱰᱤ ᱫᱮᱨᱤ ᱠᱟᱛᱮ ᱜᱮᱭᱟᱱ ᱦᱮᱡ ᱮᱱ ᱛᱟᱭᱟ᱾ ᱯᱚᱭᱥᱚᱝ ᱯᱚᱭᱥᱚᱝ ᱮ ᱵᱮᱸᱜᱮᱫ ᱯᱷᱟᱨᱪᱟ ᱠᱮᱫᱟᱭ᱾ ᱵᱟᱨᱮᱧ ᱛᱟᱠᱚ ᱱᱟᱨᱥᱤᱝ ᱦᱳᱢ ᱨᱮ ᱥᱮᱴᱮᱨ ᱞᱮᱱ ᱠᱚ ᱢᱚᱢᱚᱭᱚᱜ ᱢᱩᱦᱤᱢ ᱠᱷᱚᱱ ᱱᱟᱥᱮᱱᱟᱜ ᱥᱟᱸᱦᱮᱫ ᱠᱟᱛᱮ ᱡᱷᱚᱛᱚᱢ ᱦᱚᱲᱟᱜ ᱛᱷᱤᱨ ᱛᱷᱟᱹᱨ ᱨᱚᱲ ᱨᱚᱛᱚᱨ ᱟᱨᱦᱚᱸ ᱜᱩᱦᱩᱲ ᱜᱩᱦᱩᱲ ᱥᱟᱰᱮ ᱟᱸᱡᱚᱢᱮᱱᱟ᱾ ᱤᱧ ᱢᱟ ᱚᱲᱟᱜ ᱨᱮ ᱴᱟᱠᱟ ᱯᱩᱭᱥᱟᱹ ᱡᱚᱜᱟᱲ ᱠᱟᱹᱨᱤᱜᱷᱟᱢ ᱠᱟᱛᱮ ᱡᱟᱦᱟᱸ ᱞᱮᱠᱟ ᱛᱮᱜᱮ ᱥᱤᱜᱤᱞ ᱞᱟᱹᱜᱤᱫ ᱞᱟᱹᱲᱦᱟᱹᱭ ᱨᱤᱧ ᱪᱷᱩᱴᱟᱹᱣ ᱢᱤᱱᱟᱹᱧᱟ᱾ ᱟᱨ ᱡᱟᱦᱟᱸ ᱞᱮᱠᱟ ᱛᱮᱜᱮ ᱛᱤᱱᱟᱹᱜ ᱞᱟᱜᱟᱜ ᱛᱮᱱᱟᱜ ᱡᱚᱜᱟᱲ ᱠᱮᱫ ᱜᱤᱭᱟᱹᱧ᱾ ᱡᱟᱹᱱᱤᱡ ᱠᱷᱟᱱ ᱪᱟᱸᱫᱚ ᱦᱚᱸ ᱤᱧᱟᱹᱜ ᱨᱟᱜ ᱨᱟᱦᱟᱭ ᱟᱸᱡᱚᱢ ᱛᱤᱭᱳᱜ ᱠᱮᱫᱟᱭ᱾ ᱟᱹᱰᱤ ᱜᱷᱟᱹᱲᱤ ᱛᱷᱤᱨ ᱠᱟᱛᱮ ᱢᱮᱱ ᱨᱩᱣᱟᱹᱲ ᱠᱤᱫᱟᱹᱧ, "ᱛᱟᱦᱞᱮ ᱥᱟᱜᱮᱱ ᱵᱟᱹᱵᱩ ᱫᱚ ᱵᱮᱥ ᱩᱛᱟᱹᱨ ᱮᱱᱟᱭ ᱥᱮ ᱵᱟᱝ?" ᱛᱮᱞᱟ ᱠᱮᱫᱟᱭ, "ᱵᱮᱥ ᱟᱠᱟᱱᱟᱭ, ᱢᱮᱱᱠᱷᱟᱱ ᱪᱤᱠᱤᱛᱥᱟ ᱫᱚ ᱪᱟᱞᱟᱜ ᱠᱟᱱ ᱜᱮᱭᱟ᱾ 3-4 ᱪᱟᱸᱫᱚ ᱪᱷᱟᱰᱟ ᱪᱷᱟᱰᱟ ᱪᱟᱞᱟᱜ ᱦᱩᱭᱩᱜ ᱠᱟᱱᱟ᱾ ᱨᱟᱱ ᱠᱚ ᱪᱟᱞᱟᱜ ᱠᱟᱱ ᱜᱮᱭᱟ᱾ ᱢᱚᱱᱮ ᱨᱮᱱᱟᱜ ᱵᱚᱛᱚᱨ ᱫᱚ ᱵᱟᱝ ᱪᱟᱵᱟ ᱟᱠᱟᱱ ᱜᱮᱭᱟ ᱯᱟᱪᱮᱫ᱾" ᱟᱹᱣᱨᱤ ᱢᱩᱪᱟᱹᱫ ᱨᱮᱜᱮ ᱥᱩᱠᱟᱜ ᱢᱚᱪᱟ ᱵᱮᱫ ᱮᱥᱮᱫ ᱜᱮ ᱥᱟᱱᱟ ᱠᱤᱫᱤᱧᱟ᱾ ᱯᱟᱪᱮᱫ ᱫᱚ ᱟᱞᱚᱢ ᱞᱟᱹᱭᱟ᱾ ᱢᱮᱛᱟᱫᱮᱭᱟᱹᱧ, ᱪᱟᱸᱫᱚ ᱢᱮᱱᱟᱭ ᱜᱮᱭᱟ, ᱥᱟᱜᱮᱱ ᱵᱟᱹᱵᱩ ᱦᱚᱸᱭ ᱯᱷᱟᱹᱨᱭᱟᱹᱜ ᱜᱮᱭᱟᱭ᱾ ᱢᱟ ᱞᱟᱹᱭ ᱢᱮ ᱚᱱᱚᱞᱤᱭᱟᱹ, ᱜᱤᱫᱽᱨᱟᱹ ᱯᱤᱫᱽᱨᱟᱹ ᱠᱟᱛᱮ ᱱᱚᱣᱟ ᱠᱚ ᱠᱤ ᱥᱟᱹᱨᱤ ᱥᱩᱠ ᱠᱟᱱᱟ? ᱫᱩᱠ ᱟᱨ ᱥᱩᱠ ᱫᱚ ᱢᱮᱱᱟᱜ ᱜᱮᱭᱟ, ᱚᱠᱟ ᱨᱮᱫᱚ ᱠᱚᱢ ᱟᱨ ᱚᱠᱟ ᱨᱮᱫᱚ ᱵᱟᱹᱲᱛᱤ, ᱢᱮᱱᱠᱷᱟᱱ ᱵᱟᱱᱟᱨ ᱜᱮ ᱛᱟᱦᱮᱱ ᱜᱮᱭᱟ᱾ ᱱᱚᱣᱟ ᱜᱮᱛᱚ ᱢᱟᱹᱱᱢᱤ ᱡᱤᱭᱚᱱ ᱨᱮᱱᱟᱜ ᱞᱟᱲᱟᱣᱱᱟ ᱰᱟᱦᱟᱨ᱾ ᱟᱨ ᱰᱟᱨᱦᱟᱣ ᱪᱟᱞᱟᱜ ᱜᱮ ᱦᱩᱭᱩᱜᱼᱟ᱾ ᱛᱤᱸᱜᱩ ᱞᱮᱱᱠᱷᱟᱱ ᱛᱟᱹᱠᱤᱡ ᱛᱟᱲᱟᱜ ᱞᱟᱜᱟᱜᱼᱟ᱾ ᱥᱩᱠ, ᱥᱟᱜᱮᱱ ᱵᱟᱹᱵᱩ ᱧᱮᱧᱮᱞ ᱥᱟᱱᱟᱧ ᱠᱟᱱᱟ᱾ ᱢᱮᱱᱟᱭᱟ ᱠᱤ? ᱮ ᱵᱮᱴᱟ ᱥᱟᱜᱮᱱ ᱵᱟᱹᱵᱩ, ᱚᱠᱟᱭᱮᱱᱟᱢ? ᱫᱮᱞᱟ ᱥᱮ ᱦᱤᱡᱩᱜ ᱢᱮ᱾ ᱥᱩᱠᱟᱜ ᱦᱚᱦᱚ ᱟᱲᱟᱝ ᱛᱮ ᱟᱭᱳ ᱫᱩᱞᱟᱹᱲ ᱨᱮᱱᱟᱜ ᱛᱟᱠᱤᱨ ᱜᱚᱴᱟ ᱜᱮ ᱛᱟᱨᱠᱚᱭᱮᱱᱟ᱾ ᱥᱟᱜᱮᱱ ᱵᱟᱹᱵᱩ ᱦᱮᱡ ᱠᱟᱛᱮ ᱡᱟᱸᱜᱟ ᱡᱚᱴᱮᱫ ᱠᱟᱛᱮ ᱡᱚᱦᱟᱨ ᱟᱹᱫᱤᱧᱟᱭ᱾ ᱪᱚᱜ ᱥᱟᱱᱟ ᱠᱤᱫᱤᱧᱟ, ᱢᱮᱱᱠᱷᱟᱱ ᱪᱮᱫ ᱠᱷᱟᱹᱛᱤᱨ ᱛᱮ ᱪᱚ ᱵᱟᱹᱧ ᱫᱟᱲᱮᱭᱟᱫᱟ᱾ ᱵᱮᱥ ᱞᱮᱠᱟ ᱱᱤᱭᱚᱢ ᱱᱮᱢᱟᱪᱟᱨ ᱨᱮ ᱛᱟᱦᱮᱱ ᱢᱮ ᱵᱟᱹᱵᱩ᱾ ᱵᱟᱹᱰᱤᱭᱟᱹᱛ ᱠᱚᱥᱴᱚ ᱛᱮᱠᱚ ᱵᱟᱧᱪᱟᱣ ᱟᱠᱟᱫ ᱢᱮᱭᱟ᱾ ᱟᱢ ᱟᱭᱳᱣᱟᱜ ᱨᱤᱱ ᱡᱟᱭᱡᱩᱜᱽ ᱡᱤᱣᱤᱫ ᱩᱭᱦᱟᱹᱨ ᱫᱚᱦᱚᱭ ᱢᱮ ᱢᱮᱱᱛᱮ ᱟᱨᱦᱚᱸ ᱦᱩᱫᱤᱥ ᱩᱭᱦᱟᱹᱨ ᱮᱢᱟᱫᱤᱭᱟᱹᱧ᱾ ᱵᱟᱹᱭ ᱵᱟᱹᱭ ᱛᱮ ᱟᱫᱚ ᱵᱟᱲᱜᱮ ᱫᱩᱣᱟᱹᱨ ᱛᱮ ᱚᱰᱚᱠ ᱠᱟᱛᱮ ᱫᱟᱜ ᱢᱮᱥᱤᱱ ᱛᱮ ᱟᱨᱮᱡ ᱠᱟᱱ ᱟᱹᱞᱩ ᱵᱟᱲᱜᱮ ᱥᱮᱫ ᱥᱟᱜᱮᱱ ᱵᱟᱹᱵᱩ ᱫᱚᱭ ᱪᱟᱞᱟᱣ ᱤᱫᱤᱭᱮᱱᱟᱭ᱾ ᱥᱩᱠ ᱢᱤᱫᱴᱟᱝ ᱞᱟᱹᱲᱦᱟᱹᱭ ᱨᱮ ᱡᱤᱛᱠᱟᱹᱨ ᱟᱠᱟᱱᱟᱢ᱾ ᱦᱟᱯᱮᱱ ᱫᱤᱱ ᱨᱮ ᱟᱨᱦᱚᱸ ᱪᱮᱫ ᱦᱩᱭᱩᱜᱼᱟ ᱚᱱᱚᱞᱤᱭᱟᱹ, ᱵᱟᱹᱧ ᱵᱟᱰᱟᱭᱟ᱾ ᱟᱢᱟᱜ ᱨᱤᱜᱤᱲ ᱠᱩᱨᱩᱢᱩᱴᱩ ᱜᱮ ᱟᱢ ᱫᱚ ᱡᱟᱦᱟᱸ ᱞᱮᱠᱟᱱ ᱟᱱᱟᱴ ᱥᱚᱞᱦᱮ ᱨᱮ ᱫᱟᱲᱮ ᱮᱢᱟᱢᱟᱭ, ᱱᱚᱣᱟ ᱫᱚ ᱤᱧᱟᱹᱜ ᱜᱟᱹᱦᱤᱨ ᱯᱟᱹᱛᱭᱟᱹᱣ ᱠᱟᱱᱟ ᱢᱮᱱᱛᱮᱧ ᱢᱚᱱᱮᱭᱟ᱾ ᱫᱷᱤᱭᱟᱹᱣ ᱨᱮ ᱛᱟᱦᱮᱱ ᱢᱮ, ᱱᱤᱭᱟᱹ ᱥᱩᱠ ᱫᱚ ᱥᱟᱹᱨᱤᱜ ᱜᱮᱭᱟ᱾ ᱛᱤᱱᱟᱹᱜ ᱫᱷᱤᱭᱟᱹᱣᱟᱹᱧ? ᱱᱩᱱᱟᱹᱜ ᱢᱚᱱᱮ ᱡᱤᱣᱤ ᱠᱚᱥᱴᱚ, ᱦᱚᱲᱢᱚ ᱨᱮ ᱦᱟᱨᱠᱮᱛ ᱥᱟᱥᱮᱛ ᱥᱟᱦᱟᱣ ᱠᱟᱛᱮ ᱥᱟᱱᱟᱢ ᱠᱚ ᱜᱷᱟᱨᱚᱸᱡᱽ ᱨᱮ ᱟᱯᱱᱟᱨ ᱞᱟᱹᱜᱤᱫ ᱠᱩᱨᱩᱢᱩᱴᱩᱭᱟᱹᱧ, ᱢᱮᱱᱠᱷᱟᱱ ᱡᱷᱚᱛᱚ ᱨᱮᱜᱮ ᱥᱟᱭᱜᱟᱫ ᱥᱟᱹᱜᱟᱹᱭ ᱛᱮᱞᱟ ᱨᱩᱣᱟᱹᱲ ᱜᱮ ᱤᱧᱟᱹᱜ ᱢᱚᱞᱚᱝ ᱨᱮ ᱞᱮᱠᱷᱟᱱᱟ᱾ ᱪᱷᱟᱛᱟ ᱫᱟᱨᱮ ᱟᱨ ᱜᱤᱫᱽᱨᱟᱹ ᱠᱚ ᱵᱟᱨᱮᱱ ᱛᱟᱠᱚ ᱴᱷᱮᱱ ᱜᱷᱤᱲ ᱜᱷᱤᱲ ᱥᱮᱱᱚᱜ ᱟᱹᱧ᱾ ᱦᱟᱱᱟ ᱱᱟᱣᱟ ᱫᱩᱠ ᱵᱤᱯᱚᱫ ᱨᱮ ᱜᱚᱲᱚ ᱥᱚᱯᱚᱦᱚᱫ, ᱡᱩᱠᱛᱤ ᱵᱩᱨᱫᱷᱤ ᱠᱷᱟᱹᱛᱤᱨ ᱱᱚᱣᱟ ᱠᱚ ᱵᱟᱝ ᱠᱚ ᱠᱩᱥᱤ ᱥᱟᱹᱛᱟᱜᱼᱟ᱾ ᱛᱚᱵᱮ ᱠᱤ ᱤᱧ ᱫᱚ ᱡᱟ ᱡᱤᱣᱤᱫ ᱛᱟ ᱢᱚᱱᱮ ᱡᱤᱣᱤ ᱨᱮ ᱟᱸᱠᱟᱭ ᱨᱟᱸᱫᱟᱭ ᱵᱳᱨᱥᱮ ᱥᱮᱸᱜᱮᱞ ᱞᱮᱠᱟ ᱢᱚᱰᱚᱜ ᱡᱤᱣᱤ ᱨᱮ ᱥᱩᱠ ᱨᱮᱱᱟᱜ ᱥᱟᱹᱨᱤ ᱫᱚ ᱯᱟᱣᱱᱟ ᱵᱟᱹᱱᱩᱜ ᱛᱤᱧᱟᱹ? ᱟᱨ ᱦᱚᱲ ᱠᱚᱣᱟᱜ ᱥᱚᱝᱥᱟᱨ, ᱜᱤᱫᱽᱨᱟᱹ ᱯᱤᱫᱽᱨᱟᱹ ᱧᱮᱞᱛᱮ ᱥᱩᱠ ᱨᱮᱱᱟᱜ ᱠᱩᱠᱢᱩ ᱧᱮᱞ ᱠᱤ ᱟᱹᱭᱫᱟᱹᱨ ᱵᱟᱹᱱᱩᱜ ᱛᱤᱧᱟᱹ? ᱫᱚᱝ ᱥᱟᱞ, ᱞᱟᱜᱽᱬᱮ ᱥᱟᱞ, ᱯᱚᱨᱚᱵᱽ ᱯᱤᱦᱟᱹ, ᱨᱟᱹᱥᱠᱟᱹ ᱨᱚᱢᱚᱡᱽ ᱨᱮᱱᱟᱜ ᱟᱺᱜᱤᱵᱷᱟᱨ ᱠᱤ ᱵᱟᱝ ᱠᱟᱹᱱᱟᱹᱧ? ᱠᱟᱹᱴᱤᱡ ᱱᱟᱯᱟᱭ ᱡᱚᱢ ᱧᱩ ᱦᱚᱨᱚᱜ ᱵᱟᱸᱫᱮ ᱨᱮᱱᱟᱜ ᱥᱚᱠ ᱠᱤ ᱵᱟᱹᱧ ᱟᱸᱥ ᱫᱟᱲᱮᱭᱟᱜᱼᱟ? ᱢᱤᱫ ᱫᱤᱱ ᱵᱟᱨᱥᱤᱧ ᱯᱮᱲᱟ ᱯᱟᱹᱲᱦᱟᱹ ᱚᱲᱟᱜ ᱦᱤᱡᱩᱜ ᱥᱮᱱᱚᱜ ᱥᱟᱫ ᱟᱦᱞᱟᱫ ᱠᱤ ᱵᱟᱝ ᱛᱟᱦᱮᱱ ᱛᱤᱧᱟᱹ? ᱤᱧᱟᱹᱜ ᱦᱚᱲᱢᱚ ᱢᱚᱱᱮ ᱡᱤᱣᱤ ᱨᱮ ᱠᱤ ᱞᱟᱸᱜᱟ ᱦᱟᱨᱠᱮᱛ ᱥᱟᱥᱮᱛ ᱨᱮᱱᱟᱜ ᱯᱟᱨᱟᱝᱜᱚᱛ ᱵᱟᱹᱧ ᱧᱟᱢᱟ? ᱪᱟᱸᱫᱚ ᱵᱚᱸᱜᱟ ᱤᱧ ᱞᱟᱹᱜᱤᱫ ᱠᱤ ᱵᱟᱪᱷᱟᱣ ᱠᱟᱛᱮ ᱠᱷᱟᱹᱞᱤ ᱫᱩᱠ ᱜᱮᱭ ᱥᱚᱝ ᱦᱟᱹᱴᱤᱧ ᱟᱠᱟᱫᱟᱭ? ᱟᱛᱳ ᱴᱚᱞᱟ ᱥᱟᱹᱭ ᱯᱩᱲᱥᱤ ᱦᱚᱲ ᱥᱟᱞᱟᱜ ᱵᱩᱜᱤ ᱵᱟᱹᱲᱤᱡ ᱨᱚᱲ ᱨᱚᱯᱚᱲ ᱨᱮᱱᱟᱜ ᱫᱟᱣ ᱠᱤ ᱮᱠᱟᱞ ᱵᱟᱹᱱᱩᱜ ᱛᱤᱧᱟᱹ? ᱢᱟ ᱞᱟᱹᱭ ᱢᱮ ᱚᱱᱚᱞᱤᱭᱟᱹ, ᱱᱚᱝᱠᱟᱱ ᱫᱚᱥᱟ ᱨᱮ ᱪᱮᱫ ᱤᱧ ᱪᱤᱠᱟᱹᱭᱟ? ᱛᱮᱞᱟ ᱤᱢᱟᱹᱧ ᱢᱮ, ᱥᱩᱠ ᱫᱚ ᱚᱠᱟᱨᱮ? ᱚᱠᱟ ᱰᱟᱦᱟᱨ ᱛᱮ ᱛᱟᱲᱟᱢ ᱞᱮᱠᱷᱟᱱ ᱤᱧ ᱥᱚᱝᱡᱳᱜᱽ ᱨᱮᱱᱟᱜ ᱟᱦᱞᱟ ᱧᱟᱢᱟᱹᱧ? ᱥᱩᱠ ᱥᱟᱹᱨᱤᱜᱮ? ᱟᱢᱟᱜ ᱠᱩᱠᱞᱤ ᱨᱮᱱᱟᱜ ᱛᱮᱞᱟ ᱫᱚ ᱚᱦᱚᱧ ᱮᱢ ᱠᱮᱭᱟ᱾ ᱱᱚᱣᱟ ᱨᱮᱱᱟᱜ ᱵᱷᱟᱨ ᱫᱚ ᱥᱟᱱᱟᱢ ᱯᱟᱯᱟᱲᱦᱟᱣ ᱠᱚᱴᱷᱮᱱ ᱞᱟᱫᱮ ᱛᱟᱦᱮᱸᱭᱮᱱᱟ᱾ ᱤᱧ ᱦᱚᱸ ᱵᱟᱹᱧ ᱵᱟᱰᱟᱭᱟ ᱟᱢᱟᱜ ᱠᱩᱠᱞᱤ ᱫᱚ ᱡᱚᱛᱷᱟᱛ ᱠᱟᱱᱟ ᱥᱮ ᱵᱟᱝ᱾ ᱱᱚᱣᱟ ᱢᱮᱱ ᱠᱟᱛᱮ ᱜᱮ ᱛᱷᱤᱨ ᱮᱱᱟᱹᱧ᱾ ᱵᱟᱲᱟᱭᱟᱹᱧ ᱚᱱᱚᱞᱤᱭᱟᱹ ᱛᱮᱞᱟ ᱵᱟᱢ ᱮᱢ ᱠᱮᱭᱟ᱾ ᱚᱱᱟᱛᱮ ᱤᱧ ᱫᱚ ᱜᱚᱴᱟ ᱟᱠᱟᱫᱟᱹᱧ, ᱵᱟᱝᱠᱷᱟᱱ ᱱᱚᱣᱟ ᱡᱤᱣᱤᱫ ᱡᱤᱣᱤ ᱜᱮ ᱵᱟᱹᱧ ᱫᱚᱦᱚᱭᱟ᱾ ᱡᱟᱦᱟᱸ ᱢᱟᱱ ᱛᱟᱦᱟᱸ ᱧᱤᱨ ᱪᱟᱞᱟᱣ ᱠᱟᱛᱮ ᱢᱟᱹᱱᱢᱤ ᱠᱚ ᱩᱫᱩᱜ ᱟᱠᱚᱣᱟᱹᱧ ᱤᱧᱟᱹᱜ ᱠᱤ ᱥᱩᱠ ᱵᱩᱡᱷᱟᱹᱣ ᱨᱮᱱᱟᱜ ᱟᱹᱭᱫᱟᱹᱨ ᱵᱟᱹᱱᱩᱜ ᱛᱤᱧᱟᱹ? ᱚᱠᱚᱭᱟᱜ ᱦᱚᱦᱚ ᱛᱮᱪᱚ ᱪᱚᱢᱠᱟ ᱵᱮᱨᱮᱫ ᱮᱱᱟᱹᱧ᱾ ᱧᱮᱞᱮ ᱠᱟᱹᱱᱟᱹᱧ, ᱥᱟᱜᱮᱱ ᱵᱟᱹᱵᱩᱭ ᱦᱚᱦᱚᱣᱟᱹᱧ ᱠᱟᱱᱟ, "ᱭᱩ ᱜᱚ, ᱫᱟᱠᱟ ᱫᱚ ᱛᱤᱨᱮᱢ ᱤᱥᱤᱱᱟ?" ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱟᱯᱮ ᱠᱟᱹᱦᱱᱤ ᱚᱱᱚᱞᱤᱭᱟᱹ ᱢᱟᱹᱱ ᱱᱤᱫᱷᱟᱹᱱ ᱢᱟᱱᱰᱤ ᱜᱚᱢᱠᱮᱭᱟᱜ ᱚᱞ ᱥᱩᱠ ᱫᱚ ᱚᱠᱟᱨᱮ? ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫ ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚ ᱡᱚᱦᱟᱨ᱾